ଘରଟା ଭାଙ୍ଗି ଯାଇଛି ହେଲା, ଫନିରେ ଘର ଭାଙ୍ଗିଛି। ଦଶମ ବିହାରୀ ସେ ଘର ଭାଇ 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 ମରିଗଲେ, କିନ୍ତୁ ସରକାର ପାଖରୁ କିଛି ସାହାଯ୍ୟ ମିଳିଲାନି। ଏ ତାଙ୍କର ବିଧବା ପତ୍ନୀ ଅଛନ୍ତି ହେଲା, ତାଙ୍କୁ ବି ଏଇନା ପର୍ଯ୍ୟନ୍ତ ଗୋଟେ ସରକାରୀ କିଛି ସାହାଯ୍ୟ ମିଳୁନି କି ଘର ଗୋଟେ ମିଳୁନି ହେଲା। ଏଇଟା ପ୍ରଶାସନ ଦେଖୁଛି ହେଲା। ତିରିଙ୍ଗ ବିଡ଼ିଓ ଆସିଥିଲେ, ତିରିଙ୍ଗ ତହସିଲଦାର ଆସିଥିଲେ, ସମସ୍ତେ ଆସିକି ଦେଖିକି ଗଲେ, ତାଙ୍କର ଘର ଭାଙ୍ଗିଲା, ସବୁ ସାହାଯ୍ୟ ମିଳିବ। ଗତ ବର୍ଷ ଟଙ୍କାଟେ ବି ସାହାଯ୍ୟ ମିଳିଲାନି ଗଭର୍ଣ୍ଣମେଣ୍ଟ ତରଫରୁ। ସେ ଭାବି ଭାବିକି ସୁଶାସନ ବିହାରୀ ସିଏ 2020ରେ ଡେଥ୍ କରିଗଲେ। ଏ ତାଙ୍କର ବିଧବା ପତ୍ନୀ, ଇଏ ବି ଭାବି ଭାବି ଇଏ ବି ଡେଥ୍ କରିଯିବେ, ତଥାପି ଗଭର୍ଣ୍ଣମେଣ୍ଟ ପାଖରୁ କିଛି ସାହାଯ୍ୟ ମିଳିବ ନାହିଁ। ଏଇଟା ହେଉଛି ଏଇ ତିରିଙ୍ଗ ବ୍ଲକର ଏଇ ଡାଳିମା ପଞ୍ଚାୟତର, ଏଇଟା ହେଉଛି ତାଙ୍କର ପ୍ରଶାସନର ସବୁ ଇଏ। ଏଇ ଘଟଣାକୁ ନେଇକି ଆପଣ କ'ଣ କହିବେ ସାର୍? ଏଇ ଘଟଣାକୁ ନେଇକି ସେ ଗଭର୍ଣ୍ଣମେଣ୍ଟ ତରଫରୁ କ'ଣ କି ସାହାଯ୍ୟ ଦେବେ, କ'ଣ କି କରିବେ, ସେଟା ବିଚାର କରୁନ୍। ଯୋଉ ପିଲା ଗଲା, ଆମର ତ ସେ ପିଲା ଆଉ ଯୋଉ ଦୁଇଟା ପିଲା ଗଲେ, ସେ ପିଲାକୁ ତ ମିଳିବନି। ପିଲା ଦୁଇଟା ଯୋଉ ଆମର ଚାଲିଗଲେ, ଆମେ କି ପାଇବୁ ସେ ପିଲା ଦୁଇଟାକୁ? ଆଉ ଏବେ ପର୍ଯ୍ୟନ୍ତ ରାତିରୁ ଘଟଣା ଘଟିଲା, ପ୍ରଶାସନ ତରଫରୁ କେହି ବି ଆସିନି। ଘର ଭିତରେ ପଶିଥିଲେ। ତହସିଲଦାର ଆସୁଛି, ନା କଲେକ୍ଟର ଆସୁଛି, ନା କଲେକ୍ଟର ଆସୁଛି, କେହି ଆସୁନି। କେହି କିଛି ପଚାରୁନି। ଯେତେବେଳେ ଘଟଣା ଘଟିଗଲା, କେହି ଆସୁନି। ଫୋର୍ସ ମଗେଇକି ରେଡି କରିଦେଇଛନ୍ତି। ଏଠି ସମସ୍ତେ ଖାଲି ଭୁଆଁ ବୁଲଉଛନ୍ତି। ଏଠି ଖାଲି ଫୋର୍ସ ମଗେଇକି ଏଠି ଖାଲି ସମସ୍ତେ ଖାଲି ଭୁଆଁ ବୁଲଉଛନ୍ତି। ଏଇନା ପର୍ଯ୍ୟନ୍ତ କାଲି ରାତି 10ଟାରୁ ଘଟଣା ଘଟିଛି, ଆଉ ଦିନ 10ଟା 11ଟା ହେଲାଣି, ଏଇନା ପର୍ଯ୍ୟନ୍ତ ତହସିଲଦାର ନାହିଁ, ବିଡ଼ିଓ ନାହିଁ, କଲେକ୍ଟର ନାହିଁ, କେହି ଏଠି ପହଞ୍ଚିନି। କି ଆମ ଜନପ୍ରତିନିଧି ମାନେ ବି, ମାନେ ଏମଏଲଏ କି ଏମପି କେହି ପହଞ୍ଚିନି। ଏଠି ଖାଲି ପୋଲିସ ଇନ୍ସପେକ୍ଟର ଆସିକିରି ଲୋକମାନଙ୍କୁ ଖାଲି ଧମକ ଦେଉଛି ଏଠି, ଆଉ କିଛି ନାହିଁ। ପୋଲିସ ପ୍ରଶାସନ ଆପଣମାନଙ୍କୁ କ'ଣ କହୁଛି? ଆସିକି ଧମକ ଦେଉଛି, ଗାଡ଼ି ଛାଡ଼, ନହେଲେ ଇଏ କରିବୁ, ସେ କରିବୁ, ଇଏ କରିବୁ, ସେ କରିବୁ, ଏସବୁ କହୁଛି। ଏଇଟା ତିରିଙ୍ଗ ପ୍ରଶାସନ ଖାଲି ଜୁଲୁମ, ତିରିଙ୍ଗ ପ୍ରଶାସନ ଜୁଲୁମ ଏଇଟା, ଆଉ କିଛି ନାହିଁ। ହେଲା, ଏମାନେ ଗାଡ଼ି ମାଲିକ ତ, ମାନେ ଦେଖନ୍ତୁ, ଗୋଟେ ପାବ୍ଲିକ ଲୋକ ଗୋଟେ ମାସ୍କ ନାଇଁ ପିନ୍ଧିଲେ 500 ଟଙ୍କା ଫାଇନ୍ କରୁଛନ୍। ଗୋଟେ ଗାଡ଼ି, ଗୋଟେ ସାଧାରଣ ଲୋକ ଯଦି 10 ଟଙ୍କା ମଦ ପିଇଲା, ତାକୁ 2000 ଟଙ୍କା ଫାଇନ୍ କରୁଛନ୍। କିନ୍ତୁ ବଡ଼ ବଡ଼ ଗାଡ଼ି ବାଲା, ଯେତେ ସବୁ ମାନେ ବିନା ମାସ୍କ, ବିନା ମାନେ ମଦ ପିଇ ଗାଡ଼ି ଚଲାଉଛି, ତାଙ୍କର କିଛି ପଇସା ନେଇକି ପୁଲିସ ବାଲା ଛାଡ଼ି ଦେଉଛି। ହେଲା, ଏଇଟା ପୁଲିସର ହେଉଛି ଦାଦାଗିରି। ଏ ତିରିଙ୍ଗ ପୁଲିସ ଦାଦାଗିରି। ଏ ତିରିଙ୍ଗ ପୁଲିସ, ଏ ପୃଥିବୀରେ ଏମିତି ପୁଲିସ ନାହିଁ କେହି। ଏ ତିରିଙ୍ଗ ପୁଲିସ ଦାଦାଗିରି ଯେତିକି। ହେଲା, ଏଇଟା ସବୁ ପଇସା ନେଇ ସବୁ କାରବାର କରୁଛନ୍ତି। ହେଲା, କାଲି ପାଖରୁ ତାଙ୍କର କିଛି, ମାନେ କିଛି ଆକ୍ସନ୍ ନାହିଁ। ଏଇଟା ଯାହା ବିଚାର କରିବେ ଆଉ। Audio Jungle. ᱥᱟᱱᱟᱢ ᱠᱚ ᱛᱟᱞᱟᱨᱮ ᱞᱟᱦᱟᱛᱮ ᱞᱟᱥᱟᱲᱦᱮᱫ ᱥᱟᱹᱜᱩᱱ ᱡᱚᱦᱟᱨ᱾ ᱛᱮᱦᱮᱧ ᱟᱹᱞᱤᱧ ᱢᱮᱱᱟᱜ ᱟᱠᱟᱫ ᱞᱤᱧᱟ ᱱᱚᱰᱮ, ᱡᱟᱦᱟᱸ ᱫᱚ ᱦᱩᱭᱩᱜ ᱠᱟᱱᱟ, ᱱᱚᱣᱟ ᱫᱚ ᱳᱰᱤᱥᱟ ᱯᱚᱱᱚᱛ ᱢᱚᱭᱩᱨᱵᱷᱚᱸᱡᱽ ᱡᱮᱞᱟ, ᱡᱟᱦᱟᱸ ᱫᱚ ᱴᱟᱴᱟ ᱢᱮᱱ ᱞᱟᱭᱤᱱ ᱨᱳᱰ ᱠᱟᱱᱟ, ᱡᱟᱦᱟᱸ ᱫᱚ ᱢᱤᱫᱴᱟᱝ ᱜᱮ ᱥᱤᱢᱟᱹ ᱢᱮᱱᱟᱜᱼᱟ, ᱡᱟᱦᱟᱸ ᱛᱤᱨᱤᱝ ᱜᱷᱟᱹᱴᱤ᱾ ᱱᱚᱣᱟ ᱦᱚᱨ ᱫᱚ ᱢᱮᱱᱫᱚ ᱴᱟᱴᱟ ᱨᱟᱭᱨᱚᱝᱯᱩᱨ ᱥᱚᱝᱡᱳᱜᱽ ᱟᱠᱟᱱᱟ, ᱡᱟᱦᱟᱸ ᱩᱱᱤ ᱢᱮᱱ ᱨᱳᱰ ᱠᱟᱱᱟᱭ᱾ ᱱᱚᱝᱠᱟᱛᱮ ᱫᱤᱱᱜᱮ ᱟᱹᱰᱤ ᱰᱷᱮᱨ ᱰᱷᱮᱨ, ᱢᱟᱱᱮ ᱥᱟᱭ ᱥᱟᱭ ᱜᱟᱹᱰᱤ ᱦᱤᱡᱩᱜ ᱥᱮᱱᱚᱜᱼᱟ, ᱢᱟᱞᱵᱟᱦᱤ ᱜᱟᱹᱰᱤ, ᱡᱟᱦᱟᱸ ᱨᱮᱫᱚ ᱦᱟᱢᱟᱞ ᱦᱟᱢᱟᱞ ᱥᱟᱢᱟᱱ ᱠᱚᱠᱚ ᱵᱷᱟᱹᱨᱤ ᱠᱟᱜᱼᱟ᱾ ᱱᱚᱣᱟ ᱨᱮᱫᱚ ᱚᱱᱠᱟᱜᱮ ᱢᱮᱲᱦᱮᱫ ᱫᱷᱤᱨᱤ ᱞᱳᱰ ᱛᱟᱦᱮᱸ ᱠᱟᱱᱟ ᱢᱮᱱᱛᱮ ᱡᱟᱦᱟᱸ ᱱᱚᱣᱟ ᱠᱚᱨᱮᱱ ᱟᱹᱛᱩ ᱴᱚᱞᱟ ᱦᱚᱲ ᱴᱷᱮᱱ ᱠᱷᱚᱱ ᱵᱟᱰᱟᱭᱚᱜ ᱠᱟᱱ ᱛᱟᱦᱮᱸᱱ᱾ ᱟᱫᱚ ᱦᱚᱞᱟ ᱱᱚᱜᱼᱚᱭ ᱪᱟᱞᱟᱣᱮᱱ ᱧᱤᱫᱟᱹ ᱱᱩᱱᱟᱹᱜ ᱢᱟᱨᱟᱝ ᱚᱵᱷᱟᱵᱽ ᱟᱱᱟᱜ ᱜᱷᱚᱴᱚᱱ ᱜᱷᱚᱴᱟᱣᱮᱱᱟ ᱱᱚᱰᱮ, ᱡᱮ ᱩᱱᱠᱩ ᱟᱵᱚ ᱜᱟᱹᱰᱤ ᱞᱟᱲᱟᱣᱤᱭᱟᱹ ᱜᱚᱢᱠᱮ ᱠᱚ, ᱡᱟᱦᱟᱸ ᱩᱱᱠᱩ ᱜᱟᱹᱰᱤ, ᱡᱟᱦᱟᱸ ᱢᱟᱞ ᱜᱟᱹᱰᱤ, ᱡᱟᱦᱟᱸ ᱫᱚ ᱴᱨᱟᱠᱴᱚᱨ, ᱩᱱᱟᱹᱜ ᱥᱯᱤᱰ ᱛᱮᱠᱚ ᱞᱟᱜᱟ ᱠᱮᱜᱼᱟ, ᱢᱟᱱᱮ ᱟᱹᱰᱤ ᱥᱚᱠᱛᱚ ᱥᱯᱤᱰ ᱛᱮ, ᱟᱨ ᱚᱱᱟ ᱩᱱᱠᱩ ᱥᱯᱤᱰ ᱵᱟᱝ ᱠᱚ ᱠᱚᱱᱴᱨᱳᱞ ᱫᱟᱲᱮᱭᱟᱜ ᱫᱤᱭᱮᱛᱮ, ᱢᱮᱱᱫᱚ ᱰᱟᱹᱲᱢᱟᱹ ᱨᱮᱱᱟᱝ ᱡᱟᱦᱟᱸ ᱱᱚᱣᱟ ᱢᱮᱱ ᱵᱟᱡᱟᱨ, ᱚᱱᱟ ᱥᱩᱨ ᱨᱮ ᱢᱤᱫᱴᱟᱝ ᱡᱟᱦᱟᱸ ᱚᱲᱟᱜ ᱢᱮᱱᱟᱜ ᱟᱠᱟᱫᱼᱟ, ᱚᱱᱟ ᱚᱲᱟᱜ ᱨᱮ ᱯᱩᱨᱟᱹ ᱜᱟᱹᱰᱤ ᱵᱟᱡᱟᱣ ᱮᱱᱟ᱾ ᱟᱨ ᱚᱱᱟ ᱚᱲᱟᱜ ᱦᱚᱸ ᱟᱫᱷᱟ ᱵᱷᱟᱜᱽ ᱫᱚ ᱯᱩᱨᱟᱹ ᱨᱟᱹᱯᱩᱫ ᱟᱠᱟᱱᱟ, ᱟᱨ ᱟᱠᱚ ᱜᱷᱟᱨᱚᱸᱡᱽ ᱨᱮᱱ ᱵᱟᱨ ᱦᱚᱲ ᱠᱤᱱᱟᱜ ᱡᱤᱣᱤ ᱵᱟᱹᱛᱤ ᱫᱚ ᱤᱬᱤᱡ ᱥᱟᱹᱨᱤ ᱟᱠᱟᱱᱟ᱾ ᱱᱚᱣᱟ ᱠᱚ ᱤᱫᱤ ᱠᱟᱛᱮᱱ, ᱱᱚᱣᱟ ᱠᱚᱨᱮᱱᱟᱜ ᱨᱟᱹᱜᱤ ᱵᱟᱝ ᱠᱚ ᱥᱟᱦᱟᱣ ᱫᱟᱲᱮ ᱟᱠᱟᱫᱼᱟ ᱱᱚᱣᱟ ᱟᱰᱮᱯᱟᱥᱮ ᱨᱮᱱ ᱦᱚᱲ᱾ ᱛᱮᱦᱮᱧ ᱱᱚᱰᱮ ᱡᱟᱦᱟᱸ ᱟᱯᱮ ᱯᱮ ᱧᱮᱞ ᱫᱟᱲᱮᱭᱟᱜ ᱠᱟᱱ ᱜᱮᱭᱟ, ᱟᱹᱞᱤᱧ ᱯᱟᱹᱪᱷᱞᱟᱹ ᱠᱚᱨᱮ ᱟᱹᱰᱤ ᱜᱟᱱ ᱦᱚᱲ ᱠᱚ ᱟᱹᱪᱩᱨ ᱵᱟᱲᱟᱜ ᱠᱟᱱᱟ᱾ ᱱᱩᱠᱩ ᱫᱚ ᱩᱱᱠᱩ ᱦᱚᱲ ᱠᱟᱱᱟ ᱠᱚ ᱡᱟᱦᱟᱸᱭ ᱡᱮ ᱱᱚᱜᱼᱚᱭ ᱪᱟᱞᱟᱣᱮᱱ ᱦᱚᱞᱟᱱᱟᱜ ᱡᱟᱦᱟᱸ ᱜᱷᱚᱴᱚᱱ ᱦᱩᱭ ᱟᱠᱟᱱᱟ, ᱡᱟᱦᱟᱸ ᱫᱟᱨᱟᱭ ᱛᱮ ᱱᱚᱰᱮ ᱡᱟᱦᱟᱸ ᱜᱟᱹᱰᱤ ᱚᱲᱟᱜ ᱮ ᱨᱟᱹᱯᱩᱫ ᱟᱠᱟᱫᱼᱟ, ᱡᱟᱦᱟᱸ ᱜᱟᱹᱰᱤ ᱫᱟᱨᱟᱭ ᱛᱮ ᱛᱮᱦᱮᱧ ᱱᱚᱰᱮ ᱵᱟᱨ ᱦᱚᱲ ᱠᱤᱱᱟᱜ ᱡᱤᱣᱤ ᱵᱟᱹᱛᱤ ᱤᱬᱤᱡ ᱟᱠᱟᱱᱟ᱾ ᱱᱚᱝᱠᱟ ᱜᱮ ᱞᱟᱦᱟ ᱠᱷᱚᱱ ᱜᱮ ᱟᱹᱰᱤ ᱥᱯᱤᱰ ᱜᱟᱹᱰᱤ ᱠᱚ ᱤᱫᱤᱭᱮᱫᱼᱟ᱾ ᱩᱱᱠᱩ ᱰᱨᱟᱭᱵᱷᱟᱨ ᱠᱚ, ᱩᱱᱠᱩ ᱜᱟᱹᱰᱤ ᱞᱟᱜᱟ ᱠᱚ ᱦᱚᱢᱯᱥ ᱵᱟᱠᱚ ᱵᱟᱛᱟᱣᱟ, ᱪᱮᱫ ᱦᱚᱸ ᱵᱟᱝᱟ᱾ ᱢᱟᱱᱮ ᱟᱹᱰᱤ ᱚᱵᱷᱟᱵᱽ ᱟᱱᱟᱜ ᱜᱷᱚᱴᱚᱱ ᱡᱮ ᱦᱚᱞᱟ ᱧᱮᱞ ᱧᱟᱢ ᱟᱠᱟᱱᱟ, ᱱᱚᱰᱮ ᱵᱟᱨ ᱦᱚᱲ ᱠᱤᱱᱟᱜ ᱡᱤᱣᱤ ᱵᱟᱹᱛᱤ ᱤᱬᱤᱡ ᱟᱠᱟᱱᱟ᱾ ᱚᱱᱟ ᱤᱫᱤ ᱠᱟᱛᱮ ᱱᱩᱠᱩ ᱟᱠᱚᱣᱟᱜ ᱫᱟᱹᱵᱤ ᱡᱮ ᱠᱷᱚᱛᱤ ᱯᱩᱨᱚᱱ ᱩᱪᱤᱛ ᱠᱚ ᱧᱟᱢ ᱢᱟ, ᱟᱠᱚᱣᱟᱜ ᱨᱟᱹᱯᱩᱫ ᱟᱠᱟᱫ ᱚᱲᱟᱜ ᱚᱱᱟ ᱥᱚᱨᱠᱟᱨᱮ ᱵᱮᱱᱟᱣ ᱢᱟ, ᱚᱱᱟ ᱥᱟᱶᱛᱮ ᱟᱠᱚᱣᱟᱜ ᱡᱟᱦᱟᱸ ᱜᱟᱹᱰᱤ ᱜᱷᱚᱲᱟ ᱢᱮᱱᱟᱜᱼᱟ, ᱚᱱᱟ ᱠᱚᱦᱚᱸ ᱨᱟᱹᱯᱩᱫ ᱟᱠᱟᱱᱟ, ᱚᱱᱟ ᱠᱚᱦᱚᱸ ᱥᱚᱨᱠᱟᱨᱮ ᱵᱮᱱᱟᱣ ᱨᱩᱣᱟᱹᱲ ᱟᱠᱚ ᱢᱟ᱾ ᱚᱱᱟ ᱥᱟᱶᱛᱮ ᱡᱟᱦᱟᱸ ᱡᱮ ᱵᱟᱨ ᱦᱚᱲ ᱠᱤᱱᱟᱜ ᱡᱤᱣᱤ ᱵᱟᱹᱛᱤ ᱤᱬᱤᱡ ᱟᱠᱟᱱᱟ, ᱩᱱᱠᱤᱱ ᱤᱫᱤ ᱠᱟᱛᱮ ᱦᱚᱸ ᱥᱚᱨᱠᱟᱨ ᱯᱟᱦᱴᱟ ᱥᱮᱱ ᱠᱷᱚᱱ ᱩᱪᱤᱛ ᱠᱷᱚᱛᱤ ᱯᱩᱨᱚᱱ, ᱢᱮᱱᱫᱚ ᱴᱟᱠᱟ ᱠᱟᱹᱣᱰᱤ ᱠᱚ ᱧᱟᱢ ᱥᱟᱶᱛᱮ ᱡᱟᱦᱟᱸᱭ ᱜᱟᱹᱰᱤ ᱚᱱᱚᱨ ᱠᱟᱱᱟᱭ ᱟᱨ ᱚᱠᱟ ᱴᱨᱟᱱᱥᱯᱳᱨᱴ ᱵᱤᱵᱷᱟᱜᱽ ᱨᱮᱱᱟᱜ ᱠᱳᱢᱯᱟᱱᱤ ᱜᱟᱹᱰᱤ ᱠᱟᱱᱟ, ᱩᱱᱠᱩ ᱨᱤᱱ ᱚᱱᱚᱨ ᱠᱚᱦᱚᱸ ᱦᱮᱡ ᱠᱟᱛᱮ ᱱᱚᱰᱮ ᱥᱚᱢᱚᱵᱮᱫᱚᱱᱟ ᱢᱮᱱᱫᱚ ᱢᱮᱫ ᱧᱮᱯᱮᱞ ᱠᱚ ᱦᱤᱡᱩᱜ ᱞᱟᱹᱜᱤᱫ ᱱᱚᱣᱟ ᱟᱹᱛᱩ ᱴᱚᱞᱟ ᱨᱤᱱ ᱥᱟᱱᱟᱢ ᱦᱚᱲ ᱫᱟᱹᱵᱤ ᱫᱚᱦᱚ ᱠᱟᱛᱮ ᱟᱨ ᱱᱚᱣᱟ ᱫᱤᱥᱟᱹ ᱪᱮ ᱱᱚᱣᱟ ᱫᱟᱹᱵᱤ ᱫᱚᱦᱚ ᱠᱟᱛᱮ ᱜᱮ ᱛᱮᱦᱮᱧ ᱱᱚᱣᱟ ᱰᱟᱹᱲᱢᱟᱹ ᱨᱮᱱᱟᱜ ᱢᱮᱱ ᱵᱟᱡᱟᱨ ᱡᱟᱦᱟᱸ ᱢᱮᱱ ᱨᱳᱰ ᱫᱚ ᱯᱩᱨᱟᱹ ᱢᱮᱱᱫᱚ ᱱᱚᱜᱼᱚᱭ 12 ᱜᱷᱚᱱᱴᱟ ᱯᱞᱟᱥ ᱦᱩᱭᱩᱜ ᱠᱟᱱᱟ, ᱱᱤᱛᱚᱜ ᱱᱚᱣᱟ ᱦᱚᱨ ᱡᱟᱢ ᱟᱠᱟᱫ ᱜᱮᱭᱟ ᱠᱚ᱾ ᱟᱨ ᱯᱨᱚᱥᱟᱥᱚᱱ ᱪᱮ ᱱᱩᱠᱩ ᱴᱨᱟᱱᱥᱯᱳᱨᱴ ᱚᱱᱚᱨ ᱠᱚ ᱡᱩᱫᱤ ᱵᱟᱝ ᱠᱚ ᱦᱤᱡᱩᱜᱼᱟ, ᱩᱱᱠᱩ ᱱᱚᱰᱮ ᱟᱠᱚᱣᱟᱜ ᱢᱮᱫᱦᱟ ᱵᱟᱭ ᱧᱮᱞᱚᱜᱼᱟ ᱪᱮ ᱢᱮᱫ ᱧᱮᱯᱮᱞ ᱵᱟᱠᱚ ᱦᱤᱡᱩᱜᱼᱟ ᱟᱨ ᱡᱟᱦᱟᱱᱟᱜ ᱠᱷᱚᱛᱤᱯᱩᱨᱚᱱ ᱵᱟᱵᱚᱫ ᱯᱨᱚᱥᱟᱥᱚᱱ ᱪᱮᱫ ᱦᱚᱸ ᱵᱟᱭ ᱢᱮᱱᱟ, ᱤᱱᱟᱹᱠᱷᱟᱱ ᱱᱩᱠᱩ ᱟᱹᱛᱩ ᱦᱚᱲ ᱟᱨ ᱱᱚᱣᱟ ᱟᱰᱮᱯᱟᱥᱮ ᱨᱮᱱ ᱦᱚᱲ ᱦᱚᱯᱚᱱ ᱠᱚ ᱱᱚᱣᱟ ᱠᱚ ᱫᱟᱹᱵᱤ ᱟᱠᱟᱫᱼᱟ ᱡᱮ ᱱᱚᱣᱟ ᱟᱱᱫᱳᱞᱚᱱ ᱵᱟᱭ ᱠᱚᱢᱚᱜᱼᱟ, ᱱᱚᱣᱟ ᱫᱚ ᱛᱟᱹᱦᱩ ᱠᱮ ᱛᱟᱹᱦᱩ ᱡᱩᱞ ᱨᱟᱠᱟᱵ ᱥᱟᱶᱛᱮ ᱱᱚᱣᱟ ᱦᱚᱨ ᱮᱥᱮᱫ ᱡᱟᱦᱟᱸ ᱡᱮ ᱨᱳᱰ ᱵᱞᱚᱠ ᱠᱟᱹᱢᱤ ᱦᱚᱨᱟ ᱦᱚᱸ ᱛᱚᱸᱜᱮ ᱛᱟᱦᱮᱱᱟ ᱟᱨ ᱛᱤᱥ ᱦᱚᱸ ᱱᱚᱣᱟ ᱦᱚᱨ ᱵᱚᱱᱫᱷ ᱠᱷᱚᱱ ᱫᱚ ᱵᱟᱝ ᱠᱚ ᱟᱬᱜᱚᱱᱟ ᱢᱮᱱᱛᱮ ᱠᱚ ᱞᱟᱹᱭ ᱥᱟᱹᱜᱩᱱ ᱟᱠᱟᱫᱼᱟ᱾ ᱱᱚᱰᱮ ᱡᱟᱦᱟᱸ ᱛᱤᱱᱟᱹᱜ ᱦᱚᱲ ᱵᱚᱱ ᱡᱟᱣᱨᱟ ᱟᱠᱟᱱᱟ ᱟᱨ ᱡᱟᱦᱟᱸ ᱛᱤᱱᱟᱹᱜ ᱦᱚᱲ ᱵᱚᱱ ᱧᱮᱞᱮᱫ ᱠᱚᱣᱟ, ᱱᱚᱣᱟ ᱱᱚᱝᱠᱟᱱᱟᱜ ᱜᱷᱚᱴᱚᱱ ᱢᱟᱱᱮ ᱜᱷᱚᱴᱟᱣ ᱟᱠᱟᱱᱟ ᱡᱮ ᱞᱟᱹᱭ ᱛᱮᱢᱟ ᱚᱱᱠᱟ ᱵᱟᱭ ᱥᱮᱴᱮᱨᱚᱜ ᱠᱟᱱᱟ᱾ ᱡᱟᱭᱦᱳᱠ, ᱫᱩᱨᱵᱷᱟᱜᱽᱭᱚ ᱠᱟᱛᱷᱟ ᱦᱩᱭ ᱪᱟᱵᱟ ᱟᱠᱟᱱᱟ, ᱦᱩᱭ ᱪᱟᱵᱟ ᱠᱟᱛᱮ ᱦᱚᱲ ᱡᱚᱛᱚ ᱦᱚᱲ ᱵᱚᱱ ᱡᱟᱣᱨᱟ ᱟᱠᱟᱱᱟ᱾ ᱱᱚᱣᱟ ᱠᱚᱫᱚ ᱜᱷᱚᱴᱚᱱ ᱫᱚ ᱦᱩᱭᱩᱜ ᱠᱟᱱᱟ ᱮᱠᱥᱤᱰᱮᱱᱴ, ᱢᱟᱱᱮ ᱱᱚᱝᱠᱟ ᱢᱤᱫᱴᱟᱝ ᱢᱟᱨᱟᱝ ᱮᱠᱥᱤᱰᱮᱱᱴ ᱦᱩᱭ ᱟᱠᱟᱱᱟ ᱡᱮ ᱚᱱᱟ ᱫᱚ ᱵᱟᱰᱟᱭᱚᱜ ᱞᱮᱠᱟᱱ ᱠᱟᱛᱷᱟ ᱫᱚ ᱵᱟᱝ ᱠᱟᱱᱟ ᱡᱮ ᱱᱚᱣᱟ ᱡᱟᱭᱜᱟ ᱨᱮ ᱫᱤᱱ ᱦᱩᱭᱩᱜ ᱠᱟᱱᱟ, ᱪᱮ ᱛᱮᱦᱮᱧ ᱦᱩᱭᱩᱜᱼᱟ ᱪᱮ ᱜᱟᱯᱟ ᱦᱩᱭᱩᱜᱼᱟ, ᱚᱱᱟ ᱠᱟᱛᱷᱟ ᱫᱚ ᱵᱟᱝ ᱠᱟᱱᱟ᱾ ᱠᱤᱱᱛᱩ ᱱᱚᱣᱟ ᱧᱮᱞᱚᱜ ᱠᱟᱱᱟ, ᱡᱟᱦᱟᱸ ᱱᱩᱠᱩ ᱢᱟᱞ ᱴᱨᱟᱠ ᱱᱤᱛᱚᱜ ᱱᱚᱣᱟ ᱨᱳᱰ ᱛᱮᱠᱚ ᱟᱲᱟᱜ ᱟᱠᱟᱫᱼᱟ, ᱮᱱᱠᱷᱟᱱ ᱱᱩᱠᱩ ᱟᱹᱰᱤᱜᱮ ᱱᱚᱣᱟ ᱨᱳᱰ ᱪᱮᱛᱟᱱ ᱨᱮ ᱦᱟᱺᱰᱤ ᱵᱷᱟᱹᱴᱤ ᱢᱮᱱᱟᱜᱼᱟ, ᱯᱟᱹᱨᱣᱟᱹ ᱵᱷᱟᱹᱴᱤ ᱢᱮᱱᱟᱜᱼᱟ, ᱦᱟᱸᱰᱮ ᱱᱟᱰᱮ ᱥᱴᱚᱯᱮᱡᱽ ᱵᱮᱱᱟᱣ ᱠᱟᱛᱮᱫ ᱟᱠᱚ ᱴᱷᱤᱠ ᱛᱮ ᱡᱟᱦᱟᱱᱟᱜ ᱵᱟᱝ ᱡᱚᱢ ᱧᱩ ᱠᱟᱛᱮᱫ, ᱢᱮᱱᱠᱷᱟᱱ ᱦᱟᱺᱰᱤ ᱵᱷᱟᱹᱴᱤ ᱪᱮᱛᱟᱱ ᱨᱮᱜᱮ ᱟᱹᱰᱤᱜᱟᱱ ᱞᱳᱵᱷ ᱛᱟᱠᱚ ᱛᱟᱦᱮᱱ ᱠᱟᱱᱟ ᱟᱨ ᱦᱟᱺᱰᱤ ᱯᱟᱹᱨᱣᱟᱹ ᱧᱩ ᱠᱟᱛᱮᱫ ᱱᱚᱝᱠᱟ ᱜᱟᱹᱰᱤ ᱠᱚ ᱞᱟᱲᱟᱣᱮᱫᱼᱟ, ᱵᱷᱩᱞ ᱵᱷᱟᱞ ᱠᱚ ᱪᱟᱞᱟᱣᱮᱫᱼᱟ᱾ ᱟᱨ ᱚᱱᱟ ᱵᱷᱩᱞ ᱛᱮᱦᱮᱧ ᱱᱚᱣᱟ ᱫᱟᱹᱲᱢᱟᱹ ᱨᱮ ᱧᱮᱞ ᱟᱠᱟᱱᱟ ᱡᱮ ᱢᱤᱫᱴᱟᱝ ᱦᱩᱰᱤᱧ ᱯᱚᱨᱤᱵᱟᱨ ᱨᱮᱱᱟᱜ, ᱦᱩᱰᱤᱧ ᱜᱷᱟᱨᱚᱸᱡᱽ ᱨᱮᱱᱟᱜ ᱵᱟᱨᱭᱟ, ᱩᱱᱠᱤᱱ ᱜᱮ ᱱᱚᱣᱟ ᱢᱩᱛᱩᱞ ᱠᱷᱩᱱᱴᱤ ᱞᱮᱠᱟ ᱵᱚᱱ ᱢᱮᱱᱟ, ᱚᱱᱟ ᱯᱚᱨᱤᱵᱟᱨ ᱪᱮᱛᱟᱱ ᱨᱮᱱ, ᱩᱱᱠᱤᱱᱟᱜ ᱡᱤᱣᱤ ᱵᱟᱹᱛᱤ ᱛᱮᱦᱮᱧ ᱥᱩᱫᱟᱹᱭ ᱫᱤᱱ ᱞᱟᱹᱜᱤᱫ ᱤᱬᱤᱡ ᱥᱟᱹᱨᱤ ᱟᱠᱟᱱᱟ᱾ ᱟᱫᱚ ᱚᱱᱟ ᱠᱚᱜᱮ ᱡᱚᱛᱚ ᱦᱚᱲ ᱛᱮ ᱛᱮᱦᱮᱧ ᱜᱚᱲᱚ ᱜᱚᱯᱚᱲᱚ ᱠᱟᱛᱮᱫ ᱱᱚᱰᱮ ᱡᱟᱦᱟᱸ ᱛᱤᱱᱟᱹᱜ ᱜᱟᱹᱰᱤ ᱵᱚᱱ ᱧᱮᱞᱮᱜᱼᱟ, ᱱᱚᱣᱟ ᱜᱟᱹᱰᱤ ᱠᱚᱫᱚ ᱚᱱᱠᱟᱱᱟᱜ ᱜᱟᱹᱰᱤ ᱠᱟᱱ ᱜᱮᱭᱟ ᱟᱨ ᱱᱩᱠᱩ ᱫᱚ ᱚᱱᱠᱟ ᱵᱷᱩᱞ ᱫᱚ ᱵᱟᱠᱚ ᱠᱟᱹᱢᱤ ᱟᱠᱟᱫᱼᱟ᱾ ᱛᱚ ᱩᱱᱠᱩ ᱦᱚᱸᱞᱮ ᱩᱭᱦᱟᱹᱨᱮᱫ ᱠᱚᱣᱟ, ᱚᱱᱟ ᱵᱷᱩᱞ ᱟᱞᱚ ᱠᱚ ᱠᱟᱹᱢᱤ ᱢᱟ, ᱚᱱᱟ ᱦᱤᱥᱟᱹᱵ ᱛᱮᱞᱮ ᱮᱥᱮᱫ ᱟᱠᱟᱫ ᱠᱚᱣᱟ ᱡᱮ ᱱᱩᱠᱩ ᱫᱚ ᱚᱱᱟ ᱫᱟᱭᱤᱛᱛᱚ ᱵᱟᱞᱮ ᱮᱢ ᱟᱠᱟᱫ ᱠᱚᱣᱟ ᱡᱮ ᱟᱯᱮ ᱯᱮ ᱵᱷᱩᱞ ᱟᱠᱟᱫ ᱢᱮᱱᱛᱮ᱾ ᱛᱚ ᱱᱚᱣᱟ ᱵᱷᱩᱞ ᱟᱞᱮ ᱥᱩᱢᱩᱝ ᱢᱟ ᱵᱟᱝᱟ, ᱫᱤᱱ ᱦᱤᱞᱳᱜ ᱜᱮ ᱥᱚᱨᱠᱟᱨ ᱞᱮ ᱢᱮᱛᱟᱭ ᱠᱟᱱᱟ, ᱥᱚᱨᱠᱟᱨ ᱦᱚᱸ ᱱᱚᱣᱟ ᱠᱟᱛᱷᱟ ᱵᱟᱭ ᱟᱸᱡᱚᱢᱮᱜᱼᱟ᱾ ᱦᱩᱰᱤᱧ ᱦᱩᱰᱤᱧ ᱫᱷᱟᱨᱟ ᱵᱟᱢᱯᱷᱟᱨᱮ ᱵᱮᱱᱟᱣ ᱟᱞᱮ ᱠᱟᱱᱟ, ᱵᱟᱢᱯᱷᱟᱨ ᱠᱚ ᱚᱠᱟ ᱞᱮᱠᱟ ᱠᱚ ᱵᱩᱡᱷᱟᱹᱣᱮᱜᱼᱟ, ᱚᱱᱟ ᱠᱚᱦᱚᱸ ᱠᱚ ᱫᱮᱡ ᱯᱟᱨᱚᱢᱮᱜᱼᱟ ᱯᱩᱨᱟᱹ ᱦᱟᱭ ᱥᱯᱤᱰ ᱛᱮ᱾ ᱮᱱᱠᱷᱟᱱ ᱯᱩᱞᱤᱥ ᱴᱷᱮᱱ ᱞᱮ ᱫᱟᱹᱲ ᱵᱟᱲᱟ ᱜᱚᱫᱟ, ᱚᱱᱠᱟ ᱜᱮ ᱡᱟᱦᱟᱱᱟᱜ ᱜᱮ ᱱᱟᱱᱟ ᱵᱚᱨᱚᱱ ᱦᱩᱰᱤᱧ ᱫᱷᱟᱨᱟ ᱡᱟᱦᱟᱱᱟᱜ ᱜᱮ ᱜᱷᱚᱴᱚᱱᱟ ᱜᱷᱚᱴᱟᱣ ᱜᱚᱫᱟ, ᱮᱱᱠᱷᱟᱱ ᱩᱱᱠᱩ ᱠᱚ ᱦᱮᱡ ᱜᱚᱫᱚᱜᱼᱟ, "ᱵᱟᱝ, ᱜᱟᱹᱰᱤ ᱫᱚ ᱟᱲᱟᱜ ᱠᱟᱜ ᱯᱮ, ᱱᱚᱣᱟ ᱟᱞᱮ ᱞᱮ ᱥᱚᱢᱟᱫᱷᱟᱱᱟ᱾" ᱟᱫᱚ ᱢᱤᱫ ᱦᱚᱲᱟᱜ ᱡᱤᱣᱤ ᱵᱟᱹᱛᱤ ᱤᱬᱤᱡ ᱯᱚᱨᱮ ᱡᱩᱫᱤ ᱟᱵᱚ ᱵᱚ ᱥᱚᱢᱟᱫᱷᱟᱱᱟ ᱱᱚᱝᱠᱟᱱᱟᱜ ᱡᱤᱱᱤᱥ, ᱮᱱᱠᱷᱟᱱ ᱚᱱᱟ ᱢᱟ ᱵᱟᱝ ᱡᱩᱛᱩᱜ ᱠᱟᱱ ᱜᱮᱭᱟ᱾ ᱟᱞᱮ ᱞᱮ ଯୋଉ ପିଲା ମଲା, ଜଣେ ମୋର ଭାଇ, ଜଣେ ମୋର ବଡ଼ ଭାଇର ପୁଅ, ପୁତୁରା। କିନ୍ତୁ ସରକାର ସବୁ ବନ୍ଦ କରୁଛି, କାହିଁ ଦାରୁ ବନ୍ଦ କରୁନି? କ'ଣ ପାଇଁ? ସରକାର କ'ଣ ପଇସା ଖାଉଛି ନା କ'ଣ? ଲକଡାଉନରେ ପାନ ଦୋକାନ, ସବୁ ରାସନ ଦୋକାନ ବନ୍ଦ ହେଇଯିବ, କିନ୍ତୁ ଦାରୁ କାଉଣ୍ଟର ଖୋଲା ରହିବ। ଲକଡାଉନରେ କାଉଣ୍ଟର ଖୋଲା ରହିବ, ଏଇଟା ସରକାରର ନିୟମ। ମାସ୍କ ନ ଲଗେଇଲେ 500 ଟଙ୍କା ଫାଇନ୍ ନେଉଛି ସରକାର। ସରକାରର ଆଖି ନାହିଁ କି? ଦେଖିପାରୁନି ସରକାର? ଘୁଷଖିଆ ସରକାର ପଡ଼ିଛି ଏଠି। ଟଙ୍କା କିଲୋ ଚାଉଳ ଦେଲେ ବୋଲୁଛି, ମୁଁ ବହୁତ ଦେଲି ଶଳା, ମଣିଷ ଜୀବନ ଯାଉଛି। ଧରି ଆଣ ସରକାରକୁ, ମୁଁ ଜୁତାରେ ମାରିବି। କାଉଣ୍ଟର ଖୋଲା ରହିବ ଲକଡାଉନରେ ବି। ସାର୍, ଦାରୁ ସେତେବେଳେ 500 ଟଙ୍କା ଥିଲେ 1000 ଟଙ୍କା ଲଗାଉଛି, ତା ଫ୍ୟାସିଲିଟି ପାଇଁ ସେଟା। ମୋଦି କ'ଣ ଏଇଟା ଦେଖୁଛି? ଟୋଟାଲ ଲଗା। ଏ ଗାଁର ଜଣେ ସମାଜସେବୀ। କାଲି ଏ ଗାଁ ପ୍ରତି ଏକ କାଳ ରାତ୍ରି ଥିଲା। ଗୋଟେ ଆଇରନ୍ ବୋଝେଇ ଟ୍ରକ୍, ସେ ନିଶାସକ୍ତ ଅବସ୍ଥାରେ ବୋଧହୁଏ ଆସି, ସେ ତାର ରଙ୍ଗ ସାଇଡ଼୍ରେ ଆସି ଦୁଇଟା ଜୀବନକୁ ମାରି ଦେଇଛି। ଗୋଟେ ପିଲା ଖାଇସାରି ସେ ହାତ ଧୋଇବା ପାଇଁ ଆସିଥାଏ, ହଠାତ୍ ସେ ଗାଡ଼ି ଆସି ତାକୁ ଧକ୍କା ଦେଇଛି ଏବଂ ସେଇ ପିଲାଟା ବୋଧହୁଏ ବଞ୍ଚିଥିଲା, ତାକୁ ହସ୍ପିଟାଲ ପର୍ଯ୍ୟନ୍ତ ନିଆ ଯାଇଥିଲା, କିନ୍ତୁ ଅନ୍ୟ ପିଲାଟା ସ୍ପଟ୍ ଉପରେ ହିଁ ସ୍ପଟ୍ ହେଇଗଲା। ତେଣୁ ଏହା ଏକ ଅତ୍ୟନ୍ତ ଦୁଃଖ ଭରା କଥା ଏବଂ ଏଠାରେ ବାରମ୍ବାର ଦାବି ଅଛି। ଗତ ବର୍ଷ ମଧ୍ୟ ଏହି ସମୟରେ, ଠିକ୍ ସେଇ ରାତି ସମୟରେ ସେଇ ଆଇରନ୍ ବୋଝେଇ ଟ୍ରକ୍ ସେଇମାନଙ୍କୁ ହିଁ ମାରିବାକୁ ଚେଷ୍ଟା କରିଥିଲା, ଅଳ୍ପକେ ସେମାନେ ବର୍ତ୍ତି ଯାଇଥିଲେ। ତା ପାଇଁ ମଧ୍ୟ ସେଦିନ ରାତିରେ ଗାଡ଼ି ଜାମ୍ ହେଇଥିଲା। ଆମର ଲୋକାଲ୍ IIC ଆସିକିରି ବୁଝାସୁଝା କରିଥିଲେ, ଏଠାରେ ହମ୍ପସ ଦେବାର ବ୍ୟବସ୍ଥା କରିଥିଲେ ଏବଂ ଆମର ଯେଉଁ କୁହନ୍ତି ମାନେ କ'ଣ କୁହାଯାଏ, ଯେଉଁ ଗାଡ଼ିକୁ ଅଟକାଯିବ କିଛି ସମୟ ପାଇଁ, ସେ ସମୟ ମଧ୍ୟ ସେମାନେ ପ୍ରତିଶ୍ରୁତି ଦେଇଥିଲେ, କିନ୍ତୁ ସେ ପ୍ରତିଶ୍ରୁତି ସବୁ ପାଣିର ଗାର ହେଇଛି। ଆମେ ବାରମ୍ବାର ଦାବି କରୁଛୁ ଯେ ଆମକୁ ଏଠି ସୁରକ୍ଷା ଦିଆଯାଉ। ଅତ୍ୟନ୍ତ ମାନେ ଦ୍ରୁତ ଗତିରେ ଗାଡ଼ି ଚାଳନା ହେଉଛି, ମାନେ ଗୋଟେ ସ୍କୁଲ ପିଲା ସ୍କୁଲ ଯିବା ପାଇଁ ଡରୁଛି, ଗୋଟେ ବୟସ୍କ ଲୋକ ମାର୍କେଟ ଆସିବା ପାଇଁ ଡରୁଛି। ତେଣୁ ଏଇଟା କ'ଣ? ଏଇଟା ସରକାରଙ୍କର ଦ୍ୱିପାଞ୍ଚିଆ ନୀତି କି ଏଠାରେ? ତେଣୁ ଆମର କିଛି କହିବା ନାହିଁ। ଆମେ ଆଜି ଯେଉଁଥିପାଇଁ ଏଠାରେ ଗାଡ଼ି ରୋକ କରିଛୁ ବା ରାସ୍ତା ଜାମ୍ କରିଛୁ, ସେ ପିଲା ଦୁଇଟା ମାନେ ସେ ଘରର କହିତେ ଗଲେ ସେମାନେ ହେଲେ ମେରୁଦଣ୍ଡ, ରୋଜଗାରକ୍ଷମ ଥିଲେ, ସେମାନଙ୍କର ଘରର ଅବସ୍ଥା କ'ଣ ହେବ? ତେଣୁ ତାଙ୍କ ବଦଳରେ ସେମାନେ କେମିତି ଭଲରେ ବର୍ତ୍ତମାନ ରହିପାରିବେ, ତାଙ୍କର କମ୍ପେନସେସନ୍ ଦିଆଯାଉ, ତାର ଗାଡ଼ିକୁ ମରାମତି କରାଯାଉ, ତାର ଘର ମରାମତି କରାଯାଉ, ଏହା ହିଁ ଆମର ସାଧାରଣରେ ଦାବି ହେଉଛି। ଏବଂ ଦେଖନ୍ତୁ, 12 ଘଣ୍ଟା ବିତିଗଲାନି ଆକ୍ସିଡେଣ୍ଟ ହେବାର, କିନ୍ତୁ ସେ ଗାଡ଼ିର ମାଲିକ କିମ୍ବା ସେ ଟ୍ରାନ୍ସପୋର୍ଟର କେହି ଏପର୍ଯ୍ୟନ୍ତ ଏଠିକୁ ଆସିନାହାନ୍ତି, କେହି ସେମାନଙ୍କୁ ସମବେଦନା ଜଣାଉନାହାନ୍ତି। ଏହା ଅତି ଦୁର୍ଭାଗ୍ୟଜନକ। ତେଣୁ ବର୍ତ୍ତମାନ ଆମେ ଦାବି କରୁଛୁ, ଯେତେ ପର୍ଯ୍ୟନ୍ତ ମାଲିକ ଏବଂ ଟ୍ରାନ୍ସପୋର୍ଟର ନ ଆସିଛି, ସେତେ ପର୍ଯ୍ୟନ୍ତ ଏଠି ଗାଡ଼ି ବନ୍ଦ ରହିବ। ଆମେ ଆମ ଜିଦ୍ରେ ଅଟଳ ରହିବୁ। ତାପରେ ଯାହା ହବ ଦେଖାଯିବ।